ᱵᱟᱱᱟᱨᱚᱥ ᱠᱷᱚᱱ ᱤᱧ ᱜᱮ ᱫᱷᱚᱱᱮᱥᱣᱚᱨ ᱢᱩᱨᱢᱩ᱾ ᱥᱟᱱᱟᱢ ᱠᱚ ᱡᱚᱦᱟᱨ ᱜᱮ᱾ ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱜᱟᱯᱟᱞᱢᱟᱨᱟᱜ ᱟᱵᱚᱱ ᱮᱱᱮᱢ ᱱᱚᱣᱟ ᱢᱟᱲᱟᱝ ᱵᱷᱤᱰᱤᱭᱳ ᱨᱮ ᱡᱟᱦᱟᱸ ᱞᱤᱧ ᱢᱮᱱ ᱞᱮᱫᱼᱟ, ᱞᱩᱜᱩᱵᱩᱨᱩ ᱜᱷᱟᱱᱴᱟ ᱵᱟᱲᱤ ᱫᱷᱚᱨᱚᱢ ᱜᱟᱲ ᱨᱮ ᱡᱟᱦᱟᱸ ᱯᱟᱣᱟᱨ ᱯᱞᱟᱱᱴ ᱱᱟᱦᱟᱜ ᱵᱮᱱᱟᱜ ᱠᱟᱱᱟ, ᱚᱱᱟ ᱯᱨᱚᱡᱮᱠᱴ ᱵᱤᱨᱳᱫᱷ ᱛᱮᱜᱮ ᱱᱟᱦᱟᱜ ᱢᱤᱫᱴᱟᱝ ᱪᱤᱴᱷᱤ ᱵᱮᱱᱟᱣ ᱟᱠᱟᱱᱟ᱾ ᱟᱹᱞᱤᱧ ᱫᱚᱞᱤᱧ ᱵᱮᱱᱟᱣ ᱩᱛᱟᱹᱨ ᱠᱮᱜᱼᱟ᱾ ᱟᱨ ᱥᱟᱶᱛᱮ ᱟᱯᱮ ᱠᱚᱦᱚᱸ ᱡᱚᱛᱚ ᱜᱮ ᱛᱟᱵᱚᱱ ᱡᱟᱦᱟᱸ ᱛᱤᱱᱟᱹᱜ ᱜᱮ ᱚᱞᱚᱜ ᱯᱟᱲᱦᱟᱣ ᱦᱚᱲ ᱠᱟᱱᱟ ᱯᱮ, ᱡᱟᱦᱟᱸ ᱪᱮ ᱯᱷᱤᱡᱤᱠᱟᱞᱤ ᱵᱟᱵᱚᱱ ᱪᱟᱞᱟᱣ ᱫᱟᱲᱮᱭᱟᱜ ᱠᱟᱱᱟ, ᱢᱤᱫᱴᱟᱝ ᱪᱤᱴᱷᱤ ᱡᱩᱫᱤ ᱵᱚᱱ ᱵᱷᱮᱡᱟ ᱫᱟᱲᱮᱭᱟᱜ ᱠᱷᱟᱱ ᱢᱟ ᱟᱹᱰᱤ ᱱᱟᱯᱟᱭᱚᱜᱼᱟ᱾ ᱟᱨ ᱟᱹᱞᱤᱧ ᱫᱚ ᱵᱮᱱᱟᱣ ᱟᱠᱟᱫ ᱞᱤᱧ ᱱᱟᱦᱟᱜ ᱟᱨ ᱜᱟᱯᱟ ᱞᱤᱧ ᱵᱷᱮᱡᱟᱭᱮᱫ ᱛᱟᱵᱚᱱᱟ᱾ ᱡᱟᱦᱟᱸ ᱛᱤᱱᱟᱹᱜ ᱦᱚᱲ ᱞᱩᱜᱩᱵᱩᱨᱩ ᱜᱷᱟᱱᱴᱟ ᱵᱟᱲᱤ ᱵᱚᱱ ᱪᱟᱞᱟᱣ ᱟᱠᱟᱱᱟ, ᱯᱟᱞᱮᱱ ᱥᱟᱱᱟᱢ ᱠᱚᱜᱮ ᱵᱚᱱ ᱵᱟᱲᱟᱭ ᱟᱠᱟᱫᱼᱟ ᱟᱨ ᱵᱚᱱ ᱧᱮᱞ ᱟᱠᱟᱫ ᱠᱚᱣᱟ, ᱡᱟᱦᱟᱸᱭ ᱠᱚ ᱱᱤᱛᱚᱝ ᱞᱩᱜᱩᱵᱩᱨᱩ ᱨᱮ ᱟᱵᱚ ᱠᱚ ᱪᱷᱮᱲᱠᱷᱟᱱᱤ ᱵᱟᱠᱷᱨᱟ ᱛᱮᱠᱚ ᱪᱷᱩᱴᱟᱹᱣ ᱟᱠᱟᱱᱟ ᱠᱚ, ᱩᱱᱠᱩ ᱠᱚᱫᱚ ᱮᱴᱟᱜ ᱦᱚᱲ ᱫᱚ ᱵᱟᱝ ᱜᱮ, ᱟᱵᱚᱨᱮᱱ ᱠᱟᱱ ᱜᱮᱭᱟ ᱠᱚ᱾ ᱡᱟᱦᱟᱸ ᱪᱮ ᱯᱨᱚᱛᱮᱠ ᱥᱮᱨᱢᱟ ᱜᱮ ᱦᱮᱢᱚᱱᱛ ᱥᱚᱨᱮᱱ ᱟᱨ ᱵᱟᱝᱠᱷᱟᱱ ᱫᱚ ᱥᱤᱵᱩ ᱥᱚᱨᱮᱱ ᱟᱨ ᱵᱟᱝᱠᱷᱟᱱ ᱫᱚ ᱵᱟᱱᱟ ᱦᱚᱲ ᱞᱩᱜᱩᱵᱩᱨᱩ ᱜᱷᱟᱱᱴᱟ ᱵᱟᱲᱤ ᱛᱮᱠᱤᱱ ᱱᱮᱣᱛᱟ ᱟᱹᱠᱤᱱ᱾ ᱟᱨ ᱚᱸᱰᱮ ᱠᱷᱚᱱ ᱟᱵᱚ ᱞᱟᱹᱴᱩ ᱞᱟᱹᱴᱩ ᱠᱟᱛᱷᱟ ᱟᱵᱚᱣᱟᱜ ᱡᱟᱹᱛᱤ ᱫᱷᱚᱨᱚᱢ, ᱫᱷᱚᱨᱚᱢ ᱠᱚᱨᱚᱢ ᱵᱟᱧᱪᱟᱣ ᱨᱮᱱᱟᱝ ᱠᱤᱱ ᱵᱷᱟᱥᱚᱱ ᱦᱚᱴᱚ ᱠᱟᱜᱼᱟ᱾ ᱟᱨ ᱚᱸᱰᱮ ᱠᱷᱚᱱ ᱡᱚᱠᱷᱚᱱ ᱠᱤᱱ ᱩᱴᱷᱟᱹᱜ ᱠᱟᱱᱟ, ᱮᱱᱠᱷᱟᱱ ᱡᱟᱦᱟᱸ ᱞᱮᱠᱟ ᱱᱤᱛᱚᱜ ᱱᱚᱜᱼᱚ ᱱᱚᱣᱟ, ᱚᱱᱟ ᱨᱮᱱᱟᱜ ᱩᱫᱟᱦᱚᱨᱚᱱ ᱧᱮᱞ ᱟᱠᱟᱱᱟ᱾ ᱱᱩᱠᱤᱱ ᱫᱚ ᱡᱟᱦᱟᱸ ᱛᱤᱱ ᱠᱷᱚᱱ ᱜᱮ ᱜᱟᱹᱫᱤ ᱨᱮᱵᱚᱱ ᱫᱩᱲᱩᱵ ᱟᱠᱟᱫ ᱠᱤᱱᱟ, ᱜᱟᱹᱫᱤ ᱨᱮᱠᱤᱱ ᱦᱮᱡ ᱟᱠᱟᱱᱟ ᱠᱤᱱ ᱟᱵᱚᱣᱟᱜ ᱧᱩᱛᱩᱢ ᱛᱮ, ᱤᱠᱷᱟᱹᱱ ᱠᱟᱹᱢᱤ ᱫᱚ ᱢᱤᱫ ᱞᱮᱛᱟᱲ ᱜᱮ ᱪᱷᱟᱹᱛᱤᱠᱟᱜ ᱧᱩᱛᱩᱢ ᱛᱮᱜᱮ ᱠᱤᱱ ᱠᱟᱹᱢᱤ ᱠᱟᱱᱟ᱾ ᱟᱨ ᱱᱚᱣᱟ ᱫᱚ ᱡᱟᱦᱟᱸ ᱛᱤᱱᱟᱹᱜ ᱦᱚᱲ ᱯᱮ ᱟᱸᱡᱚᱢᱮᱫᱼᱟ ᱵᱷᱟᱹᱭ, ᱚᱱᱟ ᱠᱩᱥᱤᱭᱟᱠᱤᱱᱟ ᱯᱮ ᱪᱮ ᱵᱟᱯᱮ ᱠᱩᱥᱤᱭᱟᱠᱤᱱᱟ, ᱟᱨ ᱡᱟᱦᱟᱸᱭ ᱠᱚ ᱡᱟᱹᱥᱛᱤ ᱜᱮ ᱱᱟᱦᱟᱜ ᱯᱮ ᱠᱩᱥᱤᱭᱟᱠᱤᱱᱟ, ᱩᱱᱠᱩ ᱢᱟ ᱱᱟᱦᱟᱜ ᱱᱩᱭ ᱥᱚᱨᱠᱟᱨᱟᱜ ᱢᱟ ᱱᱟᱦᱟᱜ ᱡᱟᱦᱟᱱᱟᱜ ᱤᱭᱟᱹ ᱜᱮ ᱵᱟᱯᱮ ᱧᱮᱞ ᱧᱟᱢ ᱛᱟᱵᱚᱱᱟ, ᱢᱟᱱᱮ ᱠᱷᱟᱨᱟᱯ ᱜᱮ ᱵᱟᱯᱮ ᱧᱮᱞ ᱧᱟᱢᱟ, ᱵᱮᱥ ᱜᱮᱯᱮ ᱧᱮᱞ ᱧᱟᱢᱟ᱾ ᱟᱫᱚ ᱚᱱᱟ ᱫᱚ ᱡᱮ ᱡᱟᱦᱟᱨ ᱩᱭᱦᱟᱹᱨ ᱠᱟᱱᱟ᱾ ᱤᱠᱷᱟᱹᱱ ᱟᱹᱞᱤᱧ ᱡᱟᱦᱟᱸ ᱛᱤᱱᱟᱹᱜ ᱞᱤᱧ ᱧᱮᱞ ᱟᱹᱜᱩ ᱠᱮᱫ ᱠᱤᱱᱟ, ᱱᱚᱣᱟ ᱠᱤᱱ ᱠᱟᱹᱢᱤ ᱠᱟᱱᱟ᱾ ᱪᱮᱫᱟᱜ ᱟᱵᱚ ᱥᱟᱱᱛᱟᱲ ᱜᱮ ᱪᱮᱫᱟᱜ ᱠᱚ ᱧᱟᱢᱮᱫ ᱵᱚᱱᱟ? ᱪᱷᱟᱹᱛᱤᱠ ᱯᱟᱴᱚᱠ ᱠᱚ ᱮᱢᱟᱱ ᱠᱚᱨᱮ ᱨᱮᱭᱟᱜ ᱢᱟ ᱡᱚᱛᱚᱣᱟᱜ ᱜᱮ ᱴᱷᱤᱠ ᱜᱮ ᱛᱟᱦᱮᱱ ᱠᱟᱱᱟ᱾ ᱱᱚᱣᱟ ᱟᱵᱚᱣᱟᱜ ᱡᱟᱦᱟᱸ ᱱᱤᱛᱚᱝ ᱞᱩᱜᱩᱵᱩᱨᱩ ᱜᱷᱟᱱᱴᱟ ᱵᱟᱲᱤ ᱫᱷᱚᱨᱚᱢ ᱜᱟᱲ ᱵᱚᱱ ᱢᱮᱱᱮᱜᱼᱟ, ᱩᱱᱟᱹᱜ ᱫᱤᱱ ᱠᱷᱚᱱ ᱱᱚᱣᱟ ᱨᱮᱱᱟᱜ ᱟᱥᱛᱷᱟ ᱟᱵᱚ ᱚᱱᱟ ᱪᱮᱛᱟᱱ ᱨᱮ ᱯᱟᱹᱛᱭᱟᱹᱣ ᱢᱮᱱᱟᱜ ᱟᱹᱜᱩ ᱟᱠᱟᱫᱼᱟ᱾ ᱟᱨ ᱩᱱ ᱫᱤᱱ ᱠᱷᱚᱱ ᱢᱮᱱᱟᱜ ᱟᱹᱜᱩ ᱟᱠᱟᱫᱼᱟ ᱟᱨ ᱦᱟᱯᱮᱱ ᱫᱤᱱ ᱦᱚᱸ ᱛᱟᱦᱮᱱ ᱜᱮᱭᱟ᱾ ᱦᱚᱲ ᱩᱱᱟᱹᱜ ᱵᱚᱱ ᱦᱤᱡᱩᱜ ᱠᱟᱱᱟ ᱵᱚᱱ, ᱡᱟᱨᱣᱟᱜ ᱠᱟᱱᱟ ᱵᱚᱱ, ᱯᱟᱹᱛᱭᱟᱹᱣ ᱡᱩᱫᱤ ᱵᱟᱭ ᱛᱟᱦᱮᱱᱟ, ᱮᱱᱠᱷᱟᱱ ᱩᱱᱟᱹᱜ ᱦᱚᱲ ᱵᱟᱵᱚᱱ ᱦᱮᱡ ᱥᱮᱱᱚᱜᱼᱟ ᱦᱩᱱᱟᱹᱝ᱾ ᱠᱷᱩᱫ ᱟᱹᱞᱤᱧ ᱦᱚᱸᱞᱤᱧ ᱪᱟᱞᱟᱣ ᱟᱠᱟᱱᱟ, 3-4 ᱥᱮᱨᱢᱟ ᱦᱩᱭᱱᱟ, ᱞᱟᱜᱟᱛᱟᱨ ᱜᱮᱞᱤᱧ ᱪᱟᱞᱟᱜ ᱠᱟᱱᱟ, ᱟᱨᱦᱚᱸ ᱞᱤᱧ ᱪᱟᱞᱟᱜ ᱜᱮᱭᱟ᱾ ᱟᱨ ᱚᱸᱰᱮᱱ ᱠᱚ ᱡᱟᱦᱟᱸ ᱛᱤᱱᱟᱹᱜ ᱜᱮ ᱞᱩᱜᱩᱵᱩᱨᱩ ᱜᱷᱟᱱᱴᱟ ᱵᱟᱲᱮ ᱫᱷᱚᱨᱚᱢ ᱜᱟᱲ ᱨᱮᱱ ᱠᱚᱢᱤᱴᱤ ᱠᱚ, ᱪᱮᱛᱟᱱ ᱨᱮᱱ ᱟᱨ ᱞᱟᱛᱟᱨ ᱨᱮᱱ, ᱟᱹᱰᱤ ᱱᱟᱯᱟᱭ ᱛᱮ ᱚᱱᱟ ᱡᱟᱦᱟᱱᱟᱜ ᱥᱟᱨᱱᱟ ᱫᱷᱚᱨᱚᱢ ᱥᱚᱢᱢᱮᱞᱚᱱ ᱡᱟᱦᱟᱸ ᱦᱚᱸ ᱧᱩᱛᱩᱢᱮᱫᱼᱟ ᱠᱚ, ᱚᱱᱟ ᱧᱩᱛᱩᱢ ᱛᱮ ᱥᱚᱦᱨᱟᱭ ᱵᱚᱸᱜᱟ ᱠᱩᱱᱟᱹᱢᱤ ᱨᱮ ᱟᱹᱰᱤ ᱪᱮᱦᱨᱟ ᱠᱚ ᱚᱨᱜᱟᱱᱟᱭᱤᱡᱮᱫᱼᱟ᱾ ᱟᱨ ᱚᱸᱰᱮ ᱡᱚᱛᱚ ᱦᱚᱲ ᱪᱟᱞᱟᱣ ᱠᱟᱛᱮ ᱟᱹᱰᱤ ᱨᱟᱹᱥᱠᱟᱹ ᱠᱚ ᱵᱩᱡᱷᱟᱹᱣᱮᱫᱼᱟ ᱠᱚ᱾ ᱟᱨ ᱚᱱᱟ ᱪᱮᱛᱟᱱ ᱨᱮ ᱡᱩᱫᱤ ᱱᱚᱝᱠᱟ ᱦᱩᱭᱩᱜ ᱠᱟᱱᱟ, ᱮᱱᱠᱷᱟᱱ ᱢᱟ ᱫᱩᱠ ᱢᱟ ᱡᱚᱛᱚ ᱜᱮ ᱵᱩᱡᱷᱟᱹᱜ ᱠᱟᱱ ᱜᱮᱭᱟ᱾ ᱟᱨ ᱵᱟᱝ ᱵᱩᱡᱷᱟᱹᱣ ᱦᱚᱲ ᱫᱚ ᱦᱟᱸᱜ, ᱵᱟᱝᱵᱚᱱ ᱴᱷᱤᱠᱟᱹ ᱟᱠᱟᱫ ᱦᱚᱲ ᱫᱚ ᱩᱱᱠᱩ ᱦᱟᱸᱜ ᱪᱮᱠᱟ ᱵᱚᱱ ᱢᱮᱱ ᱫᱟᱲᱮᱭᱟᱜᱼᱟ ᱪᱮ? ᱡᱚᱛᱚ ᱦᱚᱲ ᱢᱟ ᱵᱟᱝᱟ, ᱡᱟᱦᱟᱸ ᱛᱤᱱᱟᱹᱜ ᱱᱟᱦᱟᱜ ᱡᱟᱹᱥᱛᱤ ᱫᱩᱞᱟᱹᱲᱤᱭᱟᱹ ᱠᱚ, ᱩᱱᱠᱩ ᱠᱚᱫᱚ ᱱᱟᱦᱟᱜ ᱟᱵᱚ ᱛᱮᱦᱮᱧ ᱥᱟᱯᱲᱟᱣ ᱟᱠᱟᱱᱟ ᱵᱚᱱ ᱱᱟᱦᱟᱜ᱾ ᱟᱹᱞᱤᱧ ᱥᱟᱶᱛᱮ ᱟᱨᱦᱚᱸ ᱥᱟᱱᱟᱢ ᱠᱚᱜᱮ ᱢᱮᱱᱟᱜ ᱵᱚᱱᱟ ᱱᱟᱦᱟᱜ᱾ ᱡᱟᱦᱟᱸ ᱛᱤᱱᱟᱹᱜ ᱵᱚᱱ ᱪᱷᱩᱴᱟᱹᱜ ᱠᱟᱱᱟ, ᱪᱷᱩᱴᱟᱹᱣ ᱠᱚᱫᱚ ᱯᱟᱪᱮ ᱠᱷᱩᱵ ᱠᱩᱨᱩᱢᱩᱴᱩ ᱜᱮᱵᱚᱱ ᱪᱷᱩᱴᱟᱹᱣ ᱠᱟᱱᱟ, ᱡᱟᱦᱟᱸ ᱪᱮ ᱚᱸᱰᱮ ᱡᱟᱦᱟᱸ ᱯᱨᱚᱡᱮᱠᱴ ᱠᱚ ᱤᱭᱟᱹ ᱟᱠᱟᱫ, ᱚᱱᱟ ᱟᱞᱚ ᱦᱩᱭᱩᱜ ᱢᱟ ᱵᱟᱠᱷᱨᱟ ᱛᱮ᱾ ᱟᱨ ᱱᱩᱭ ᱥᱚᱨᱠᱟᱨ ᱟᱵᱚ ᱥᱟᱱᱛᱟᱲ ᱦᱩᱭ ᱠᱟᱛᱮᱫ ᱦᱚᱸ ᱡᱩᱫᱤ ᱟᱵᱚᱣᱟᱜ ᱡᱩᱫᱤ ᱵᱟᱭ ᱠᱟᱹᱢᱤᱭᱟᱵᱚᱱᱟ, ᱮᱴᱟᱜ ᱦᱚᱲᱟᱜ ᱮ ᱠᱟᱹᱢᱤᱭᱟ, ᱮᱱᱠᱷᱟᱱ ᱫᱚ ᱟᱵᱚᱣᱟᱜ ᱪᱮᱫ ᱛᱟᱵᱚᱱ ᱞᱟᱵᱷ ᱦᱩᱭᱩᱜ ᱠᱟᱱᱟ? ᱱᱚᱣᱟ ᱢᱟᱲᱟᱝ ᱵᱷᱤᱰᱤᱭᱳ ᱨᱮᱦᱚᱸ ᱞᱤᱧ ᱢᱮᱱ ᱟᱠᱟᱫ ᱜᱮᱭᱟ, ᱛᱮᱦᱮᱧ ᱦᱚᱸᱞᱤᱧ ᱢᱮᱱᱮᱫ ᱜᱮᱭᱟ᱾ ᱟᱵᱚ ᱱᱩᱭ ᱥᱚᱨᱠᱟᱨ ᱜᱮ ᱱᱤᱛᱚᱝ ᱡᱟᱦᱟᱸ ᱛᱤᱱᱟᱹᱜ ᱜᱮ ᱱᱟᱦᱟᱜ ᱪᱷᱟᱹᱛᱤᱠᱟᱜ ᱡᱟᱦᱟᱸ ᱨᱮ ᱵᱮᱱᱟᱣ ᱟᱠᱟᱱᱟ, ᱚᱱᱟ ᱨᱟᱹᱯᱩᱫ ᱠᱟᱛᱮᱫ ᱮ ᱵᱮᱱᱟᱣ ᱢᱟᱥᱮ᱾ ᱡᱟᱦᱟᱸ ᱨᱮ ᱢᱚᱱᱫᱤᱨ ᱨᱟᱹᱯᱩᱫ ᱠᱟᱛᱮᱫ ᱟᱵᱚᱣᱟᱜ ᱮ ᱵᱮᱱᱟᱣᱟ, ᱵᱮᱱᱟᱣ ᱫᱟᱲᱮᱭᱟᱜᱼᱟ ᱪᱮ? ᱟᱵᱚᱣᱟᱜ ᱫᱚ ᱨᱟᱹᱯᱩᱫ ᱠᱟᱛᱮᱫ ᱮᱴᱟᱜ ᱦᱚᱲᱟᱜ ᱚᱱᱟ ᱪᱮᱛᱟᱱ ᱨᱮ ᱵᱮᱱᱟᱣᱮᱫᱼᱟᱭ᱾ ᱮᱱᱠᱷᱟᱱ ᱡᱚᱛᱚ ᱜᱮ ᱟᱹᱲᱤᱥ ᱵᱩᱡᱷᱟᱹᱜ ᱜᱮᱭᱟ, ᱱᱤᱡᱮᱨ ᱦᱚᱲ ᱠᱟᱱ ᱨᱮᱦᱚᱸ ᱜᱮᱢ᱾ ᱟᱞᱮ ᱜᱮᱞᱮ ᱵᱮᱱᱟᱣ ᱟᱠᱟᱫ ᱢᱮᱭᱟ ᱟᱨ ᱟᱞᱮᱭᱟᱜ ᱜᱮ ᱡᱩᱫᱤᱢ ᱦᱟᱱᱛᱮ ᱱᱟᱛᱮ ᱛᱟᱞᱮᱭᱟ᱾ ᱡᱟᱦᱟᱸ ᱛᱤᱱᱟᱹᱜ ᱜᱮ ᱟᱵᱚ ᱵᱚᱱ ᱧᱮᱞᱮᱫ ᱠᱚᱣᱟ, ᱟᱵᱚᱨᱮᱱ ᱡᱟᱦᱟᱱᱟᱜ MLA, MP, ᱡᱟᱦᱟᱱᱟᱜ ᱜᱮ ᱜᱷᱚᱴᱚᱱᱟ ᱦᱩᱭᱩᱜ ᱠᱟᱱᱟ, ᱟᱵᱚ ᱪᱮᱛᱟᱱ ᱨᱮ ᱚᱛᱛᱟᱪᱟᱨ ᱦᱩᱭᱩᱜ ᱠᱟᱱᱟ, ᱵᱟᱝᱠᱷᱟᱱ ᱡᱟᱦᱟᱱᱟᱜ ᱜᱮ ᱮᱢᱟᱱ ᱜᱮ ᱦᱩᱭᱩᱜ ᱠᱟᱱᱟ, ᱪᱷᱟᱹᱛᱤᱠ ᱠᱚ ᱵᱚᱨᱚᱝ ᱟᱵᱚ ᱪᱮᱛᱟᱱ ᱨᱮ ᱱᱟᱥᱮᱱᱟᱜ ᱠᱚ ᱫᱟᱭᱟ ᱠᱟᱛᱮ ᱠᱚ ᱨᱚᱲ ᱧᱚᱜᱟ, ᱤᱠᱷᱟᱹᱱ ᱟᱵᱚ ᱱᱩᱠᱩ ᱫᱚ ᱮᱠᱫᱚᱢ ᱜᱮ ᱵᱟᱝ ᱮᱢᱟ ᱠᱚ᱾ ᱟᱵᱚ ᱱᱚᱝᱠᱟᱱ ᱥᱤᱪᱩᱭᱮᱥᱚᱱ ᱨᱮᱵᱚᱱ ᱥᱮᱴᱮᱨ ᱟᱠᱟᱱᱟ, ᱚᱠᱚᱭ ᱦᱚᱸ ᱦᱟᱹᱱᱤ ᱱᱟᱹᱭᱟᱜ ᱵᱷᱚᱨᱥᱟ ᱛᱮᱫᱚ ᱵᱟᱝᱜᱮ᱾ ᱟᱹᱵᱤᱱ ᱟᱹᱵᱤᱱᱟᱜ ᱛᱮ ᱡᱩᱫᱤ ᱵᱤᱱ ᱞᱟᱹᱲᱦᱟᱹᱭ ᱠᱟᱛᱮᱱ ᱡᱩᱫᱤᱢ ᱵᱟᱧᱪᱟᱣ ᱫᱟᱲᱮᱭᱟᱜᱼᱟᱢ, ᱮᱱᱠᱷᱟᱱ ᱫᱚᱢ ᱡᱤᱣᱤᱫᱚᱜᱼᱟ, ᱟᱨ ᱵᱟᱝᱠᱷᱟᱱ ᱫᱚ ᱜᱩᱡᱩᱜᱼᱟᱢ᱾ ᱪᱤᱠᱟᱹᱛᱮ ᱦᱚᱲ ᱢᱟ ᱮᱴᱟᱜ ᱠᱚᱢᱟ ᱡᱟᱦᱟᱸ ᱛᱤᱱᱟᱹᱜ ᱞᱟᱹᱴᱩ ᱞᱟᱹᱴᱩ ᱵᱚᱱ ᱵᱮᱱᱟᱣ ᱟᱠᱟᱫ ᱠᱚᱣᱟ, ᱩᱱᱠᱩ ᱠᱚᱢᱟ ᱵᱟᱝ ᱠᱚ ᱜᱚᱲᱚ ᱟᱵᱚᱱᱟ, ᱮᱠᱫᱚᱢ ᱵᱟᱝᱟ᱾ ᱡᱟᱦᱟᱸ ᱛᱤᱱᱟᱹᱜ ᱧᱮᱞᱚᱜ ᱠᱟᱱᱟ ᱱᱟᱦᱟᱜ ᱱᱤᱛᱚᱜ ᱠᱚᱨᱮ ᱠᱷᱚᱱ ᱜᱮ, ᱱᱤᱛᱚᱝ ᱡᱩᱫᱤ ᱱᱚᱝᱠᱟ ᱱᱩᱱᱟᱹᱜ ᱢᱟᱨᱟᱝ ᱤᱭᱟᱹᱨᱮ, ᱱᱤᱛᱚᱝ ᱡᱟᱦᱟᱸ ᱞᱮᱠᱟ ᱢᱟᱦᱟᱛᱚ ᱠᱚ ᱮᱥᱴᱤ ᱵᱟᱠᱷᱨᱟ ᱠᱚ ᱩᱨᱩ ᱥᱩᱨᱩᱜ ᱠᱟᱱᱟ ᱠᱚ, ᱟᱠᱚᱨᱮᱱ ᱱᱮᱛᱟ ᱠᱚ ᱛᱤᱱᱟᱹᱜ ᱟᱯᱨᱳᱪ ᱠᱚ ᱞᱟᱜᱟᱣᱮᱫᱼᱟ, ᱡᱚᱛᱚ ᱦᱚᱲ ᱜᱮᱵᱚᱱ ᱧᱮᱞ ᱫᱟᱲᱮᱭᱟᱜ ᱠᱟᱱᱟ ᱯᱟᱞᱮᱱ᱾ ᱟᱨ ᱟᱵᱚᱣᱟᱜ ᱡᱟᱦᱟᱸ ᱛᱤᱱᱨᱮ ᱤᱭᱟᱹ ᱡᱚᱠᱷᱟ, ᱱᱚᱝᱠᱟ ᱜᱮ ᱡᱟᱦᱟᱱᱟᱜ ᱤᱭᱟᱹ ᱡᱚᱠᱷᱟ, ᱪᱮ ᱱᱤᱛᱚᱜ ᱠᱚ ᱵᱤᱨᱳᱫᱷᱮᱜᱼᱟ ᱠᱚ, ᱵᱚᱨᱚᱝ ᱩᱞᱴᱟᱹ ᱠᱚ ᱥᱟᱯᱳᱨᱴᱮᱜᱼᱟ ᱠᱚ, ᱢᱮᱱᱮᱫᱼᱟ ᱠᱚ ᱵᱟᱝᱟ ᱥᱟᱢᱵᱤᱫᱷᱟᱱᱤᱠ, ᱦᱳᱭ ᱱᱟᱦᱟᱜ ᱠᱚᱱᱥᱴᱤᱴᱤᱭᱩᱥᱚᱱᱟᱞ ᱨᱟᱭᱤᱴᱥ ᱡᱩᱫᱤ ᱠᱮᱱᱫᱨᱚ ᱥᱚᱨᱠᱟᱨᱮ ᱦᱟᱛᱟᱣᱟᱭ, ᱮᱱᱠᱷᱟᱱ ᱫᱚ ᱱᱟᱦᱟᱜ ᱩᱱᱠᱩ ᱠᱚ ᱮᱥᱴᱤᱜ ᱟᱠᱚ᱾ ᱚᱸᱰᱮ ᱫᱚ ᱟᱵᱚ ᱪᱮᱫ ᱦᱚᱸ ᱵᱟᱵᱚᱱ ᱢᱮᱱ ᱫᱟᱲᱮᱭᱟᱜᱼᱟ᱾ ᱠᱤᱪᱷᱩ ᱫᱤᱱ ᱢᱟᱲᱟᱝ ᱨᱮ ᱱᱚᱣᱟ ᱠᱟᱛᱷᱟ ᱩᱲᱤᱥᱥᱟ ᱨᱤᱱᱤᱡ ᱢᱤᱫᱴᱟᱝ ᱮᱢᱯᱤ ᱭᱟᱜ ᱱᱚᱝᱠᱟ ᱥᱯᱤᱪ ᱢᱤᱫᱴᱟᱝ ᱤᱭᱟᱹ ᱞᱮᱱᱟ, ᱢᱟᱲᱟᱝ ᱢᱮᱱ ᱟᱠᱟᱫᱼᱟᱭ, ᱚᱱᱟ ᱟᱸᱡᱚᱢ ᱟᱠᱟᱱᱟ᱾ ᱨᱟᱡᱽ ᱰᱟᱯᱟ ᱵᱟᱹᱭ ᱵᱟᱹᱭ ᱛᱮᱠᱚ ᱥᱟᱦᱟ ᱠᱮᱫ ᱵᱚᱱᱟ, ᱟᱪᱷᱟ ᱧᱚᱜ ᱠᱮᱫ ᱵᱚᱱᱟ ᱠᱚ᱾ ᱢᱟᱨᱟᱝ ᱵᱩᱨᱩ ᱡᱚᱭᱮᱱ ᱠᱚᱠᱚ ᱦᱟᱛᱟᱣ ᱠᱮᱜᱼᱟ ᱠᱚ, ᱡᱚᱭᱮᱱ ᱫᱷᱚᱨᱢᱚ ᱠᱚ ᱱᱟᱦᱟᱜ ᱦᱟᱛᱟᱣ ᱠᱮᱜᱼᱟ ᱠᱚ, ᱟᱨ ᱠᱚ ᱦᱟᱛᱟᱣᱮᱜᱼᱟ ᱠᱚ᱾ ᱢᱚᱱᱫᱤᱨ ᱯᱷᱚᱱᱫᱤᱨ ᱠᱚᱠᱚ ᱵᱮᱱᱟᱣ ᱪᱟᱵᱟ ᱟᱠᱟᱫ, ᱚᱱᱟ ᱢᱟ ᱵᱟᱵᱚᱱ ᱨᱟᱹᱯᱩᱫ ᱫᱟᱲᱮᱭᱟᱜ ᱠᱟᱱᱟ᱾ ᱟᱵᱚᱣᱟᱜ ᱡᱩᱫᱤ ᱛᱟᱦᱮᱸ ᱠᱚᱜ ᱠᱷᱟᱱ ᱫᱚ ᱦᱩᱱᱟᱹᱝ ᱟᱵᱚᱣᱟᱜ ᱫᱚ ᱥᱚᱨᱠᱟᱨ ᱜᱮ ᱨᱟᱹᱯᱩᱫᱟᱭ᱾ ᱚᱠᱚᱭ ᱪᱤᱞᱤ ᱮᱴᱟᱜ ᱫᱷᱚᱨᱢᱚ ᱨᱮᱱᱟᱜ ᱦᱚᱸ ᱵᱟᱹᱪᱩᱜᱼᱟ᱾ ᱪᱮᱠᱟᱛᱮ ᱟᱵᱚ ᱫᱚ ᱥᱟᱱᱛᱚ ᱥᱤᱥᱴᱚ ᱦᱚᱲ ᱠᱟᱱᱟ ᱛᱟᱵᱚᱱ, ᱟᱵᱚ ᱫᱚ ᱡᱟᱦᱟᱸᱭ ᱜᱮ ᱡᱩᱫᱤ ᱤᱭᱟᱹ ᱠᱮᱫ ᱢᱮᱭᱟ, ᱫᱩᱭᱟ ᱱᱚᱰᱮ ᱠᱷᱚᱱ ᱥᱟᱦᱟᱜ ᱢᱮ, ᱟᱢ ᱥᱟᱦᱟ ᱡᱚᱝ ᱠᱟᱱᱟᱢ᱾ ᱟᱨ ᱩᱱᱠᱩᱣᱟᱜ ᱡᱚᱠᱷᱚᱱ ᱟᱵᱚ ᱵᱚᱱ ᱵᱤᱨᱳᱫᱷ ᱞᱟᱜᱼᱟ, ᱯᱩᱨᱟᱹ ᱵᱷᱟᱨᱚᱛ ᱨᱮ ᱡᱟᱦᱟᱸ ᱛᱤᱱᱟᱹᱜ ᱜᱮ ᱡᱚᱭᱮᱱ, ᱡᱟᱦᱟᱸ ᱡᱟᱦᱟᱸ ᱠᱚᱨᱮ ᱜᱮᱠᱚ ᱛᱟᱦᱮᱸ ᱞᱮᱱ, ᱵᱤᱫᱮᱥ ᱠᱚᱨᱮ ᱠᱚ ᱛᱟᱦᱮᱸ ᱞᱮᱱ, ᱩᱱᱠᱩ ᱟᱠᱚ ᱥᱟᱯᱳᱨᱴ ᱨᱮ ᱪᱮᱫ ᱞᱮᱠᱟ ᱠᱚ ᱟᱬᱜᱚᱭᱮᱱᱟ ᱠᱚ᱾ ᱟᱨ ᱟᱵᱚ ᱫᱚ ᱡᱟᱦᱟᱸ ᱛᱤᱱᱟᱹᱜ ᱜᱮ ᱵᱚᱱ ᱪᱟᱞᱟᱣ ᱫᱟᱲᱮᱭᱟᱫᱟ, ᱯᱷᱤᱡᱤᱠᱟᱞᱤ ᱡᱟᱦᱟᱸ ᱵᱚᱱ ᱧᱮᱞ ᱞᱮᱱᱟ, ᱵᱟᱥ ᱤᱱᱟᱹᱜ ᱜᱮ᱾ ᱟᱨ ᱢᱮᱱᱴᱟᱞᱤ ᱡᱟᱦᱟᱸ ᱛᱤᱱᱟᱹᱜ ᱵᱚᱱ ᱥᱟᱯᱳᱨᱴ ᱫᱟᱲᱮᱭᱟᱜᱼᱟ ᱦᱩᱱᱟᱹᱝ ᱵᱟᱦᱨᱮ ᱠᱷᱚᱱ, ᱟᱵᱚ ᱫᱚ ᱩᱱᱠᱩ ᱞᱮᱠᱟ ᱩᱱᱟᱹᱜ ᱢᱟᱛᱨᱟ ᱫᱚ ᱵᱟᱵᱚᱱ ᱧᱮᱞ ᱧᱟᱢ ᱞᱮᱱᱟ᱾ ᱪᱮ ᱦᱚᱲ ᱪᱤᱴᱷᱤ ᱵᱚᱱ ᱤᱭᱟᱹ ᱟᱫ ᱠᱚᱣᱟ, ᱥᱚᱨᱠᱟᱨ ᱴᱷᱮᱱ ᱪᱮ ᱪᱤᱴᱷᱤ ᱵᱚᱱ ᱚᱞ ᱫᱟᱲᱮᱭᱟᱫᱟ᱾ ᱥᱚᱝᱜᱚᱴᱷᱚᱱ ᱫᱚ ᱵᱟᱦᱨᱮ ᱨᱮ ᱡᱟᱦᱟᱸ ᱛᱤᱱᱟᱹᱜ ᱵᱚᱱ ᱛᱟᱦᱮᱱ ᱠᱟᱱᱟ, ᱩᱱᱠᱩ ᱴᱷᱮᱱ ᱦᱚᱸ ᱥᱚᱝᱜᱚᱴᱷᱚᱱ ᱨᱮᱱᱟᱜ ᱫᱚ ᱚᱵᱷᱟᱵᱽ ᱫᱚ ᱵᱟᱹᱪᱩᱜᱼᱟ᱾ ᱞᱟᱹᱭ ᱜᱟᱱᱚᱜᱼᱟ, ᱯᱨᱚᱛᱮᱠ ᱵᱟᱡᱟᱨ ᱨᱮᱜᱮ ᱥᱮᱨᱢᱟ ᱨᱮ ᱢᱤᱫ ᱫᱷᱟᱣ ᱡᱚᱢ ᱧᱩ ᱵᱟᱠᱷᱨᱟ ᱫᱚ ᱠᱷᱩᱵ ᱵᱚᱱ ᱫᱚᱱᱮᱜᱼᱟ ᱵᱚᱱ᱾ ᱠᱷᱩᱵ ᱥᱮᱛᱟᱜ ᱠᱷᱚᱱ ᱟᱹᱭᱩᱵ ᱮᱠᱫᱚᱢ ᱨᱟᱹᱥᱠᱟᱹ ᱨᱮᱜᱮᱢ ᱛᱟᱦᱮᱸ ᱠᱟᱱᱟ᱾ ᱵᱟᱨ ᱯᱮ ᱢᱚᱪᱟ ᱵᱮᱥ ᱴᱷᱤᱠᱮ ᱵᱷᱟᱥᱚᱬᱮᱜᱼᱟᱢ, ᱞᱟᱹᱴᱩ ᱞᱟᱹᱴᱩᱢ ᱠᱟᱛᱷᱟ ᱧᱚᱜᱮᱜᱼᱟ, ᱵᱟᱥ ᱮᱱᱮᱡ ᱥᱮᱨᱮᱧ ᱠᱮᱜᱼᱟᱢ, ᱡᱚᱢ ᱧᱩ ᱠᱮᱜᱼᱟᱢ, ᱟᱨ ᱡᱮ ᱡᱟᱦᱟᱨ ᱦᱟᱲᱟᱢ ᱦᱟᱹᱯᱩᱡ ᱚᱲᱟᱜ ᱛᱮᱢ ᱩᱴᱷᱟᱹᱣ ᱡᱚᱝ ᱠᱟᱱᱟ᱾ ᱚᱱᱟ ᱯᱚᱨᱮ ᱫᱚ ᱪᱟᱵᱟᱭᱮᱱᱟ ᱵᱟᱥ᱾ ᱪᱮᱢ ᱪᱟᱨᱪᱟ ᱠᱮᱜᱼᱟ, ᱪᱮᱢ ᱪᱤᱠᱟ ᱠᱮᱜᱼᱟ, ᱚᱱᱟ ᱨᱮᱱᱟᱜ ᱪᱮᱫ ᱦᱚᱸ ᱵᱟᱝᱜᱮ᱾ ᱱᱚᱣᱟ ᱠᱚ ᱵᱷᱤᱛᱨᱤ ᱨᱮ ᱡᱟᱦᱟᱸ ᱛᱤᱱᱟᱹᱜ ᱜᱮ ᱜᱮᱫᱟᱨᱤᱝ ᱠᱚ ᱨᱮᱵᱚᱱ ᱛᱟᱦᱮᱱ ᱠᱟᱱᱟ, ᱚᱱᱟ ᱠᱷᱚᱱ ᱵᱷᱤᱛᱨᱤ ᱨᱮ, ᱚᱱᱟ ᱠᱷᱚᱱ ᱯᱩᱨᱟᱹ ᱡᱟᱦᱟᱸ ᱛᱤᱱᱟᱹᱜ ᱜᱮ ᱢᱮᱱᱟᱜ ᱟᱠᱟᱫ ᱵᱚᱱᱟ, 10% ᱦᱚᱲ ᱫᱚ ᱱᱟᱥᱮᱱᱟᱜ ᱥᱳᱥᱟᱞ ᱨᱮᱵᱚᱱ ᱩᱭᱦᱟᱹᱨ ᱧᱚᱜᱟ ᱟᱨ ᱵᱚᱱ ᱠᱟᱹᱢᱤ ᱧᱚᱜᱟ ᱵᱚᱱ᱾ ᱚᱱᱟ ᱦᱚᱸ ᱯᱩᱨᱟᱹ ᱫᱚ ᱵᱟᱝ ᱜᱮ, ᱠᱟᱹᱢᱤ ᱠᱮᱜᱼᱟ ᱵᱤᱱ, ᱠᱟᱹᱢᱤ ᱠᱮᱜᱼᱟ ᱵᱤᱱ, ᱤᱱᱟᱹ ᱯᱚᱨᱮ ᱛᱮ ᱚᱠᱚᱭ ᱦᱚᱸ ᱛᱟᱭᱚᱢ ᱵᱟᱝ ᱠᱚ ᱜᱚᱲᱚᱣᱟᱢ ᱠᱷᱟᱱ ᱟᱥᱯᱟᱥ ᱨᱮᱱ ᱦᱚᱲ, ᱮᱱᱠᱷᱟᱱ ᱛᱟᱭᱚᱢ ᱢᱚᱱᱮ ᱢᱚᱱᱮ ᱛᱮ ᱵᱟᱹᱭ ᱵᱟᱹᱭ ᱛᱮ ᱟᱢᱟᱜ ᱦᱚᱸ ᱢᱚᱱᱮ ᱠᱟᱴᱚᱜᱼᱟ, ᱛᱟᱭᱚᱢ ᱞᱮᱯᱲᱟᱜ ᱢᱮ᱾ ᱚᱠᱚᱭ ᱦᱚᱸᱠᱚ ᱵᱟᱝᱟᱜ ᱠᱟᱱᱟ, ᱤᱧᱟᱹᱜ ᱜᱮ ᱵᱚᱦᱚᱜ ᱪᱮᱫ ᱞᱮᱠᱟᱛᱮ ᱩᱱᱟᱹᱜ ᱞᱚᱞᱚᱜ ᱠᱟᱱᱟ? ᱡᱚᱢ ᱧᱩ ᱧᱟᱢᱮᱫ ᱜᱮᱭᱟ, ᱡᱚᱛᱚᱣᱟᱜ ᱤᱧ ᱪᱤᱠᱟᱹᱭᱮᱫ ᱜᱮᱭᱟ᱾ ᱱᱚᱣᱟ ᱫᱚ ᱥᱟᱹᱨᱤ ᱠᱟᱛᱷᱟ ᱠᱟᱱᱟ ᱵᱚᱭᱦᱟ, ᱡᱟᱦᱟᱸᱭ ᱠᱚᱯᱮ ᱟᱸᱡᱚᱢᱮᱫᱼᱟ, ᱟᱹᱲᱤᱥᱚᱜ ᱨᱮᱦᱚᱸ ᱯᱮ, ᱟᱨ ᱞᱟᱹᱭᱛᱮ ᱵᱟᱫᱽᱫᱷᱚᱜ ᱠᱟᱱᱟ᱾ ᱟᱹᱰᱤ ᱥᱮᱫᱟᱭ ᱠᱷᱚᱱ ᱞᱟᱹᱭ ᱨᱮᱱᱟᱝ ᱫᱚ ᱛᱟᱦᱮᱸ ᱠᱟᱱ ᱜᱮᱭᱟ᱾ ᱟᱫᱚ ᱟᱵᱚ ᱱᱚᱝᱠᱟ ᱥᱳᱥᱟᱞ ᱢᱤᱰᱤᱭᱟ ᱨᱮ ᱩᱱ ᱫᱤᱱ ᱠᱷᱚᱱ ᱮᱠᱴᱤᱵᱷ ᱵᱟᱹᱪᱩᱜ ᱟᱠᱟᱫ ᱵᱚᱱᱟ, ᱟᱨ ᱚᱱᱟ ᱠᱷᱟᱹᱛᱤᱨ ᱜᱮ ᱵᱟᱝ ᱤᱭᱟᱹᱜ ᱥᱟᱱᱟ ᱵᱚᱱᱟ, ᱩᱱᱟᱹᱜ ᱢᱚᱱᱮ ᱩᱱ ᱫᱤᱱ ᱫᱚ ᱵᱟᱭ ᱛᱟᱦᱮᱸ ᱠᱟᱱᱟ᱾ ᱟᱨ ᱱᱤᱛᱚᱝ ᱫᱚ ᱱᱚᱝᱠᱟᱱ ᱯᱚᱡᱤᱥᱚᱱ ᱥᱮᱴᱮᱨᱚᱜ ᱠᱟᱱᱟ ᱵᱟᱹᱭ ᱵᱟᱹᱭᱛᱮ᱾ ᱟᱨ ᱱᱚᱣᱟ ᱠᱚᱨᱮ ᱡᱩᱫᱤ ᱟᱵᱚ ᱟᱯᱱᱟᱨᱟᱜ ᱵᱷᱤᱭᱩ ᱡᱩᱫᱤ ᱵᱟᱢ ᱤᱭᱟᱹᱭᱟ, ᱵᱟᱢ ᱥᱮᱭᱟᱨᱟ, ᱮᱱᱠᱷᱟᱱ ᱟᱨ ᱢᱤᱫ ᱦᱚᱲ ᱡᱟᱦᱟᱸᱭ ᱦᱟᱹᱯᱤ ᱠᱟᱱᱟᱭ, ᱩᱱᱤ ᱦᱚᱲᱴᱟᱜ ᱩᱱᱠᱩ ᱵᱟᱭ ᱩᱭᱦᱟᱹᱨ ᱧᱟᱢ ᱫᱟᱲᱮᱭᱟᱜᱼᱟ᱾ ᱟᱨ ᱱᱚᱝᱠᱟ ᱡᱩᱫᱤ ᱢᱤᱫ ᱫᱷᱟᱣ ᱢᱤᱫ ᱫᱷᱟᱣ ᱡᱩᱫᱤᱢ ᱨᱚᱲ ᱧᱟᱢ ᱵᱟᱲᱟᱭᱟ, ᱮᱱᱠᱷᱟᱱ ᱦᱚᱲ ᱚᱱᱟ ᱢᱚᱱᱮ ᱨᱮᱠᱚ ᱵᱩᱡᱷᱟᱹᱣ ᱟᱠᱚ ᱡᱮ ᱚᱱᱟ ᱥᱟᱹᱨᱤ ᱜᱮᱭᱟ, ᱵᱟᱞᱮ ᱠᱟᱹᱢᱤ ᱠᱟᱱᱟ, ᱡᱮ ᱠᱟᱹᱢᱤ ᱱᱟᱥᱮᱱᱟᱜ ᱞᱟᱹᱠᱛᱤ ᱠᱟᱱᱟ, ᱟᱨ ᱵᱟᱝᱠᱷᱟᱱ ᱡᱟᱦᱟᱸᱭ ᱠᱚ ᱠᱟᱹᱢᱤ ᱠᱟᱱᱟ ᱩᱱᱠᱩ ᱠᱚ ᱜᱚᱲᱚ ᱞᱟᱹᱠᱛᱤ ᱠᱟᱱᱟ᱾ ᱡᱩᱫᱤ ᱟᱢ ᱵᱟᱢ ᱠᱟᱹᱢᱤ ᱫᱟᱲᱮᱭᱟᱜ ᱠᱟᱱᱟ, ᱟᱢᱟᱜ ᱵᱟᱢ ᱤᱭᱟᱹ ᱫᱟᱲᱮᱭᱟᱜ ᱠᱟᱱᱟ, ᱠᱚᱢ ᱥᱮ ᱠᱚᱢ ᱟᱨ ᱢᱤᱫ ᱦᱚᱲ ᱦᱚᱸ ᱠᱚᱢ ᱥᱮ ᱠᱚᱢ ᱥᱟᱨᱦᱟᱣ ᱨᱮᱦᱚᱸ ᱥᱟᱨᱦᱟᱣ ᱧᱚᱜᱮ ᱢᱮ, ᱵᱟᱝ ᱵᱟᱹᱵᱩ, ᱵᱟᱝᱠᱷᱟᱱ ᱟᱹᱰᱤ ᱟᱹᱰᱤ ᱵᱷᱟᱹᱜᱤ ᱯᱮ ᱠᱟᱹᱢᱤ ᱠᱟᱱᱟ, ᱪᱚᱞᱚ ᱟᱨᱦᱚᱸ ᱠᱟᱹᱢᱤ ᱯᱮ, ᱟᱞᱮ ᱟᱯᱮ ᱥᱟᱶ ᱨᱮ ᱢᱮᱱᱟᱜ ᱟᱠᱟᱫ ᱞᱮᱭᱟ᱾ ᱡᱟᱦᱟᱸ ᱛᱤᱱ ᱨᱮ ᱡᱟᱦᱟᱱᱟᱜ ᱮᱴᱠᱮᱴᱚᱬᱮ ᱡᱩᱫᱤ ᱦᱩᱭᱩᱜᱼᱟ ᱱᱟᱦᱟᱜ, ᱮᱱᱠᱷᱟᱱ ᱟᱯᱮ ᱛᱩᱞᱩᱡ ᱛᱮ ᱟᱞᱮ ᱞᱮ ᱛᱤᱸᱜᱩ ᱫᱟᱨᱟᱢᱚᱜᱼᱟ, ᱫᱩᱲᱩᱵ ᱛᱤᱸᱜᱩ ᱞᱮ ᱛᱟᱦᱮᱱᱟ᱾ ᱚᱱᱟ ᱦᱚᱸ ᱵᱟᱹᱵᱤᱱ ᱢᱮᱱᱟ, ᱪᱮᱫ ᱦᱚᱸ ᱵᱟᱝᱟ, ᱟᱹᱵᱤᱱ ᱛᱮᱫ ᱢᱟ ᱵᱟᱹᱵᱤᱱ ᱠᱟᱹᱢᱤᱭᱟ, ᱟᱨ ᱮᱴᱟᱜ ᱦᱚᱲ ᱦᱚᱸ ᱥᱟᱨᱦᱟᱣ ᱦᱚᱸ ᱵᱟᱹᱵᱤᱱ ᱥᱟᱨᱦᱟᱣᱮᱭᱟ᱾ ᱵᱟᱥ, ᱜᱚᱡ ᱟᱠᱟᱱ ᱦᱚᱲ ᱞᱮᱠᱟ ᱮᱠᱵᱟᱨ ᱥᱮ ᱢᱤᱫ ᱠᱚᱬ ᱨᱮᱵᱤᱱ ᱛᱷᱤᱨ ᱠᱚᱜᱼᱟ᱾ ᱱᱚᱜᱼᱚ ᱱᱚᱣᱟ ᱠᱚᱨᱮᱱᱟᱜ ᱤᱭᱟᱹ ᱛᱮᱜᱮ, ᱱᱚᱜᱼᱚ ᱱᱚᱝᱠᱟᱱᱟᱜ ᱠᱟᱹᱢᱤ ᱠᱟᱹᱨᱫᱷᱟᱹᱱᱤ ᱛᱮᱜᱮ, ᱢᱟᱱᱮ ᱡᱚᱛᱚ ᱦᱚᱲ ᱫᱚ ᱵᱟᱹᱞᱤᱧ ᱢᱮᱱᱮᱜᱼᱟ, 10% ᱦᱚᱲ ᱫᱚ ᱠᱷᱩᱵ ᱵᱚᱱ ᱠᱟᱹᱢᱤ ᱠᱟᱱᱟ, ᱟᱹᱰᱤ ᱪᱮᱦᱨᱟ ᱜᱮᱵᱚᱱ ᱠᱟᱹᱢᱤ ᱠᱟᱱᱟ, ᱟᱨ ᱵᱟᱫ ᱵᱟᱹᱠᱤ ᱡᱟᱦᱟᱸ ᱛᱤᱱᱟᱹᱜ 90% ᱦᱚᱲ ᱫᱚ ᱱᱚᱜᱼᱚ ᱱᱚᱣᱟ ᱠᱷᱟᱹᱛᱤᱨ ᱜᱮ ᱩᱱᱠᱩ ᱢᱤᱫᱴᱟᱝ ᱜᱨᱩᱯ ᱠᱚ ᱚᱰᱚᱠ ᱟᱠᱟᱱᱟ, ᱩᱱᱠᱩ ᱫᱚ ᱢᱤᱫ ᱟᱵᱷᱮᱲ ᱫᱚ ᱠᱷᱩᱵ ᱠᱚ ᱨᱟᱯᱟᱜ ᱠᱮᱫ ᱵᱚᱱᱟ ᱠᱚ᱾ ᱚᱱᱟ ᱨᱮᱦᱚᱸ ᱵᱚᱱ ᱟᱹᱲᱤᱥᱮᱱᱟ, ᱵᱟᱝ ᱠᱚ ᱨᱟᱯᱟᱜ ᱠᱟᱱᱟ ᱠᱚ᱾ ᱮ ᱵᱷᱟᱹᱭ, ᱩᱱᱠᱩ ᱫᱚᱠᱚ ᱨᱟᱯᱟᱜ ᱠᱟᱱᱟ, ᱟᱯᱮ ᱠᱚ ᱡᱩᱫᱤ ᱦᱚᱲ ᱠᱚ ᱥᱟᱢᱟᱝ ᱨᱮ ᱱᱟᱥᱮᱱᱟᱜ ᱠᱚ ᱥᱚᱫᱚᱨ ᱵᱚᱱᱟ ᱠᱚ, ᱮᱱᱠᱷᱟᱱ ᱫᱚ ᱱᱟᱥᱮᱱᱟᱜ ᱞᱟᱡᱟ ᱯᱟᱲᱟ ᱵᱚᱱ ᱵᱩᱡᱷᱟᱹᱣ ᱛᱮ ᱯᱟᱪᱷᱮᱱ ᱵᱚᱱ ᱚᱰᱚᱠᱚᱜᱼᱟ᱾ ᱮᱱ ᱨᱮᱦᱚᱸ ᱜᱮ ᱵᱟᱵᱚᱱ ᱚᱰᱚᱠᱚᱜᱼᱟ ᱟᱵᱚ ᱫᱚ᱾ ᱴᱷᱤᱠ ᱜᱮᱭᱟ, ᱚᱱᱟ ᱫᱚ ᱡᱮ ᱡᱟᱦᱟᱨᱟᱜ ᱠᱟᱱᱟ ᱵᱷᱟᱹᱭ, ᱡᱮ ᱡᱟᱦᱟᱨ ᱵᱚᱱ ᱟᱹᱥᱩᱞᱚᱜ ᱠᱟᱱᱟ, ᱚᱠᱚᱭ ᱚᱠᱟᱨᱮ ᱪᱮᱫ ᱮ ᱪᱤᱠᱟ ᱥᱟᱱᱟᱭᱮ ᱠᱟᱱᱟ ᱪᱤᱠᱟᱭ ᱢᱟᱭ᱾ ᱚᱱᱟ ᱫᱚ ᱟᱹᱞᱤᱧᱟᱜ ᱫᱚ ᱠᱳᱱᱳ ᱟᱯᱚᱛᱛᱤ ᱵᱟᱹᱪᱩᱜᱼᱟ᱾ ᱮᱠᱷᱮᱱ ᱢᱮᱱ ᱜᱚᱫ ᱠᱮᱜᱼᱟ ᱞᱤᱧ, ᱦᱩᱭ ᱫᱟᱲᱮᱭᱟᱜᱼᱟ ᱡᱟᱦᱟᱸ ᱛᱤᱱᱟᱹᱜ ᱦᱚᱲᱟᱜ ᱢᱚᱱᱮ ᱨᱮᱜᱮ ᱱᱟᱦᱟᱜ ᱠᱷᱚᱴ ᱥᱮᱴᱮᱨ ᱠᱚᱜᱼᱟ, ᱟᱨ ᱤᱠᱟᱹ ᱠᱟᱹᱞᱤᱧᱟ ᱯᱮ᱾ ᱟᱨ ᱵᱟᱝᱠᱷᱟᱱ ᱫᱚ ᱱᱚᱝᱠᱟ ᱦᱩᱭᱩᱜᱼᱟ, ᱟᱡ ᱮ ᱠᱟᱹᱢᱤ ᱫᱟᱲᱮᱭᱟᱜ ᱠᱟᱱᱛᱮ ᱡᱚᱛᱚ ᱦᱚᱲ ᱱᱟᱦᱟᱜ ᱤᱭᱟᱹ, ᱚᱱᱠᱟ ᱠᱟᱛᱷᱟ ᱫᱚ ᱵᱟᱝ ᱠᱟᱱᱟ᱾ ᱟᱵᱚ ᱡᱟᱦᱟᱸ ᱛᱤᱱᱟᱹᱜ ᱵᱚᱱ ᱠᱟᱹᱢᱤ ᱠᱟᱱᱟ, ᱟᱹᱰᱤ ᱟᱭᱢᱟ ᱥᱟᱨᱦᱟᱣ᱾ ᱟᱨ ᱠᱟᱹᱢᱤᱭᱟᱵᱚᱱ ᱱᱚᱝᱠᱟ ᱜᱮ, ᱪᱷᱩᱴᱟᱹᱣ ᱠᱚᱜᱼᱟ ᱵᱚᱱ᱾ ᱱᱤᱛᱚᱝ ᱡᱟᱦᱟᱸ ᱞᱮᱠᱟ ᱞᱩᱜᱩᱵᱩᱨᱩ ᱨᱮᱱᱟᱜ ᱱᱚᱣᱟ ᱯᱨᱚᱡᱮᱠᱴ ᱦᱮᱡ ᱟᱠᱟᱱᱟ, ᱯᱨᱚᱡᱮᱠᱴ ᱪᱮᱫ ᱞᱮᱠᱟᱛᱮ ᱱᱚᱰᱮ ᱠᱷᱚᱱ ᱵᱚᱱ ᱦᱟᱴᱟᱣᱟ, ᱟᱨ ᱟᱥᱟᱭᱟᱞᱤᱧ ᱡᱟᱦᱟᱸ ᱛᱤᱱᱟᱹᱜ ᱜᱮ ᱟᱵᱚᱨᱮᱱ ᱠᱚᱲᱟ ᱠᱚ ᱢᱤᱴᱤᱝ ᱨᱮᱠᱚ ᱟᱴᱮᱱᱰ ᱟᱠᱟᱫᱼᱟ, ᱟᱹᱰᱤ ᱜᱮ ᱡᱷᱟᱹᱱᱩ ᱠᱚᱲᱟ ᱠᱟᱱᱟ ᱠᱚ, ᱟᱨ ᱩᱱᱠᱩ ᱜᱚᱲᱚ ᱟᱠᱚ ᱞᱟᱹᱠᱛᱤ ᱠᱟᱱᱟ᱾ ᱩᱱᱠᱩ ᱨᱮᱱ ᱠᱚᱢᱤᱴᱤ ᱨᱮᱱ ᱟᱨ ᱚᱱᱟ ᱟᱥᱯᱟᱥ ᱨᱮᱱ ᱦᱚᱲ ᱠᱚ ᱥᱟᱞᱟᱜ ᱡᱟᱦᱟᱸ ᱛᱤᱱᱟᱹᱜ ᱠᱚ ᱜᱟᱯᱟᱞᱢᱟᱨᱟᱣ ᱮᱱᱟ ᱠᱚ ᱩᱱ ᱡᱚᱠᱷᱚᱱ ᱟᱵᱚᱨᱮᱱ ᱜᱚᱢᱠᱮ ᱠᱚ ᱡᱟᱦᱟᱸ ᱞᱮᱠᱟ ᱠᱚ ᱥᱤᱠᱷᱟᱹᱣ ᱯᱟᱲᱦᱟᱣ ᱠᱮᱫ ᱠᱚᱣᱟ, ᱟᱹᱞᱤᱧ ᱥᱳᱥᱟᱞ ᱢᱤᱰᱤᱭᱟ ᱨᱮᱞᱤᱧ ᱧᱮᱞ ᱟᱠᱟᱫᱼᱟ᱾ ᱚᱱᱟ ᱦᱤᱥᱟᱹᱵ ᱛᱮ ᱩᱱᱠᱩ ᱠᱚᱦᱚᱸ ᱢᱚᱱᱮ ᱟᱞᱚᱯᱮ ᱨᱟᱹᱯᱩᱫᱟ, ᱟᱞᱚᱯᱮ ᱵᱚᱛᱚᱨᱚᱜᱼᱟ᱾ ᱪᱤᱴᱷᱤ ᱯᱚᱛᱨᱚ ᱟᱨ ᱵᱟᱝ ᱱᱚᱝᱠᱟ ᱢᱟᱥ ᱦᱚᱸ ᱡᱟᱦᱟᱸ ᱛᱤᱱ ᱵᱮᱲᱟ ᱫᱚᱨᱠᱟᱨᱟ ᱠᱷᱟᱱ ᱫᱚ ᱚᱰᱚᱠᱚᱜ ᱢᱟ᱾ ᱟᱨ ᱟᱯᱮ ᱠᱚᱣᱟᱜ ᱦᱚᱦᱚ ᱨᱮ ᱡᱟᱦᱟᱸ ᱛᱤᱱ ᱨᱮᱜᱮ ᱱᱚᱝᱠᱟᱱ ᱤᱭᱟᱹ ᱦᱩᱭᱩᱜᱼᱟ, ᱩᱱᱨᱮ ᱡᱩᱫᱤ ᱥᱚᱢᱚᱭ ᱥᱩᱵᱤᱫᱷᱟ ᱞᱮ ᱧᱟᱢᱟ, ᱮᱱᱠᱷᱟᱱ ᱱᱤᱦᱟᱹᱛᱤ ᱟᱞᱮ ᱞᱮ ᱥᱚᱦᱚᱨ ᱥᱮᱴᱮᱨᱚᱜᱼᱟ᱾ ᱟᱨ ᱠᱳᱥᱤᱥᱟᱞᱮ ᱪᱟᱞᱟᱜ ᱵᱟᱠᱷᱨᱟ ᱛᱮ, ᱟᱨ ᱡᱩᱫᱤ ᱵᱟᱞᱮ ᱪᱟᱞᱟᱜᱼᱟ, ᱮᱱᱠᱷᱟᱱ ᱱᱚᱜᱼᱚ ᱱᱚᱝᱠᱟ ᱟᱞᱮ ᱪᱤᱴᱷᱤ ᱫᱣᱟᱨᱟ ᱛᱮ, ᱟᱨ ᱵᱟᱝᱠᱷᱟᱱ ᱡᱟᱦᱟᱸ ᱛᱤᱱᱨᱮ ᱡᱟᱦᱟᱸ ᱛᱤᱱᱟᱹᱜ ᱢᱤᱫ ᱵᱟᱨ ᱯᱩᱭᱥᱟᱹ ᱡᱩᱫᱤ ᱯᱚᱠᱮᱴ ᱠᱚᱨᱮ ᱠᱷᱚᱱ ᱡᱟᱹᱥᱛᱤ ᱜᱚᱫᱚᱜᱼᱟ, ᱚᱱᱟ ᱟᱯᱮ ᱞᱮ ᱜᱚᱲᱚ ᱟᱯᱮ ᱢᱮ᱾ ᱢᱟ ᱛᱚᱵᱮ ᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱟ᱾ ᱟᱨ ᱱᱤᱱᱟᱹᱜ ᱵᱷᱤᱰᱤᱭᱳ ᱟᱹᱰᱤ ᱞᱚᱢᱵᱟᱜ ᱠᱟᱱᱟ, ᱚᱱᱟ ᱠᱷᱟᱹᱛᱤᱨ ᱛᱮ ᱟᱹᱰᱤᱜᱟᱱ ᱠᱟᱛᱷᱟ ᱵᱟᱹᱞᱤᱧ ᱤᱭᱟᱹ ᱞᱮᱜᱼᱟ᱾ ᱟᱨᱦᱚᱸ ᱱᱚᱝᱠᱟ ᱜᱮ ᱱᱟᱦᱟᱜ ᱛᱟᱞᱟ ᱛᱟᱞᱟ ᱨᱮᱵᱚᱱ ᱧᱟᱯᱟᱢᱟ᱾ ᱟᱨ ᱟᱨᱦᱚᱸ ᱡᱟᱦᱟᱸᱭ ᱠᱚ ᱱᱚᱣᱟ ᱵᱤᱥᱚᱭ ᱛᱮ ᱡᱟᱦᱟᱱᱟᱜ ᱜᱮ ᱱᱟᱦᱟᱜ ᱯᱮ ᱩᱭᱦᱟᱹᱨ ᱵᱷᱟᱵᱽᱱᱟ ᱟᱠᱟᱫ, ᱪᱮᱫ ᱠᱚᱯᱮ ᱪᱮᱠᱟ ᱟᱠᱟᱫ, ᱚᱱᱟ ᱫᱚ ᱠᱚᱢᱮᱱᱴ ᱵᱚᱠᱥ ᱨᱮ ᱱᱟᱥᱮᱱᱟᱜ ᱠᱚᱢᱮᱱᱴ ᱛᱮ ᱞᱟᱹᱭ ᱧᱚᱜ ᱯᱮ ᱛᱟᱵᱚᱱ᱾ ᱟᱨ ᱦᱟᱯᱮᱱ ᱫᱤᱱ ᱨᱮ ᱱᱚᱣᱟ ᱪᱮᱱᱮᱞ ᱨᱮᱜᱮ ᱱᱚᱝᱠᱟ ᱜᱮᱵᱚᱱ ᱜᱟᱯᱟᱞᱢᱟᱨᱟᱣᱟ ᱱᱟᱦᱟᱜ᱾ ᱟᱨᱦᱚᱸ ᱡᱟᱦᱟᱸᱭ ᱠᱚ ᱡᱟᱹᱥᱛᱤ ᱯᱮ ᱵᱟᱲᱟᱭ ᱛᱟᱵᱚᱱᱟ, ᱩᱱᱠᱩ ᱠᱚᱦᱚᱸ ᱱᱚᱝᱠᱟ ᱜᱮ ᱱᱤᱛᱚᱝ ᱢᱟ ᱥᱳᱥᱟᱞ ᱢᱤᱰᱤᱭᱟ ᱤᱭᱟᱹ ᱠᱟᱱᱟ, ᱥᱳᱥᱟᱞ ᱢᱤᱰᱤᱭᱟ ᱨᱮ ᱥᱮᱭᱟᱨ ᱢᱟ, ᱥᱮᱭᱟᱨ ᱠᱟᱛᱮᱫ ᱡᱚᱛᱚ ᱦᱚᱲ ᱵᱚᱱ ᱵᱟᱯᱟᱲᱟᱭ ᱢᱟ, ᱵᱟᱯᱟᱲᱟᱭ ᱠᱟᱛᱮᱫ ᱟᱨ ᱢᱤᱫ ᱫᱷᱟᱣ ᱛᱮ ᱠᱟᱹᱢᱤ ᱵᱟᱠᱷᱨᱟ ᱵᱚᱱ ᱪᱮᱥᱴᱟᱭ ᱢᱟ᱾ ᱮᱴᱟᱜ ᱨᱮ ᱛᱟᱦᱮᱸ, ᱦᱟᱱᱛᱮ ᱱᱟᱛᱮ ᱨᱮ ᱛᱟᱦᱮᱸ ᱠᱟᱛᱮᱫ ᱨᱮᱦᱚᱸ ᱜᱮ ᱢᱤᱫ ᱫᱷᱟᱣ ᱛᱮ ᱠᱟᱹᱢᱤ ᱦᱩᱭ ᱫᱟᱲᱮᱭᱟᱜᱼᱟ ᱡᱩᱫᱤ ᱵᱚᱱ ᱪᱮᱥᱴᱟᱭᱟ᱾ ᱟᱨ ᱡᱩᱫᱤ ᱢᱚᱱᱮ ᱜᱮ ᱡᱩᱫᱤ ᱵᱟᱭ ᱛᱟᱦᱮᱱ ᱛᱟᱵᱚᱱᱟ ᱟᱨ ᱱᱚᱣᱟ ᱜᱮᱵᱚᱱ ᱢᱮᱱᱟ, "ᱵᱟᱝ, ᱦᱟᱹᱱᱤᱭᱟᱜ ᱠᱟᱱᱟ, ᱱᱟᱹᱭᱟᱜ ᱠᱟᱱᱟ", ᱮᱱᱠᱷᱟᱱ ᱫᱚ ᱵᱟᱭ ᱜᱟᱱᱚᱜᱼᱟ᱾ ᱵᱟᱝᱠᱷᱟᱱ ᱦᱟᱹᱱᱤ ᱜᱮ ᱢᱟᱹᱞᱤᱠᱚᱜ ᱠᱟᱱᱟ, ᱱᱟᱹᱭ ᱜᱮ ᱢᱟᱹᱞᱤᱠᱚᱜ ᱠᱟᱱᱟ᱾ ᱢᱟᱹᱞᱤᱠ ᱫᱚ ᱢᱤᱫᱴᱟᱝ ᱜᱮ ᱡᱟᱦᱟᱸ ᱨᱮᱜᱮ ᱦᱩᱭ ᱫᱟᱲᱮᱭᱟᱜᱼᱟᱭ, ᱚᱱᱟ ᱫᱚ ᱡᱚᱛᱚ ᱜᱮ ᱮᱵᱷᱮᱱ ᱯᱟᱲᱟᱣ ᱵᱚᱱᱟ᱾ ᱟᱨ ᱪᱮᱱᱮᱞ ᱨᱮ ᱡᱩᱫᱤ ᱡᱟᱦᱟᱸᱭ ᱠᱚ ᱯᱮ ᱱᱟᱣᱟ ᱜᱮᱭᱟ, ᱱᱟᱥᱮᱱᱟᱜ ᱯᱮ ᱥᱟᱵᱥᱠᱨᱟᱭᱤᱵᱽ ᱧᱚᱜ ᱠᱷᱟᱱ ᱢᱟ ᱟᱹᱰᱤ ᱱᱟᱯᱟᱭᱚᱜᱼᱟ᱾ ᱚᱱᱟ ᱫᱚ ᱟᱯᱮᱭᱟᱜ ᱠᱩᱥᱤ ᱠᱟᱱᱟ ᱛᱟᱵᱚᱱ᱾ ᱟᱨ ᱱᱚᱝᱠᱟᱱ ᱠᱟᱛᱷᱟ ᱠᱚᱫᱚ ᱡᱟᱦᱟᱸᱭᱟᱜ ᱜᱮ ᱡᱟᱦᱟᱸ ᱨᱮ ᱥᱳᱥᱟᱞ ᱢᱤᱰᱤᱭᱟ ᱨᱮᱯᱮ ᱧᱟᱢ ᱠᱮᱜᱼᱟ, ᱱᱟᱥᱮᱱᱟᱜ ᱵᱷᱟᱭᱨᱟᱞ ᱧᱚᱜ ᱯᱮ, ᱪᱤᱠᱟᱹᱛᱮ ᱱᱚᱣᱟ ᱠᱚ ᱟᱸᱡᱚᱢ ᱠᱟᱛᱮᱫ ᱦᱚᱲ ᱱᱟᱥᱮᱱᱟᱜ ᱟᱠᱚ ᱠᱚ ᱡᱟᱜᱽᱣᱟᱨᱚᱜᱼᱟ᱾ ᱢᱟ ᱛᱚᱵᱮ ᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱟ᱾ ᱟᱨ ᱪᱮᱱᱮᱞ ᱨᱮ ᱡᱟᱦᱟᱸᱭ ᱯᱮ ᱱᱟᱣᱟ ᱜᱮᱭᱟ, ᱩᱱᱠᱩ ᱫᱚ ᱥᱟᱵᱥᱠᱨᱟᱭᱤᱵᱽ ᱧᱚᱜ ᱠᱟᱜ ᱯᱮ ᱛᱟᱵᱚᱱ᱾ ᱟᱨ ᱱᱚᱣᱟ ᱵᱷᱤᱰᱤᱭᱳ ᱟᱸᱡᱚᱢ ᱠᱟᱛᱮᱫ ᱡᱮ ᱡᱟᱦᱟᱨ ᱢᱚᱛᱟᱢᱚᱛ ᱠᱚᱢᱮᱱᱴ ᱵᱚᱠᱥ ᱨᱮᱯᱮ ᱚᱞ ᱛᱟᱵᱚᱱᱟ᱾ ᱟᱨ ᱡᱟᱦᱟᱸ ᱛᱤᱱᱟᱹᱜ ᱜᱮ ᱵᱟᱹᱲᱛᱤ ᱠᱟᱱᱟ, ᱚᱱᱟ ᱠᱚᱨᱮᱱᱟᱜ ᱫᱚ ᱟᱹᱞᱤᱧ ᱯᱟᱦᱴᱟ ᱠᱷᱚᱱ ᱤᱠᱟᱹ ᱞᱤᱧ ᱠᱷᱚᱡᱚᱜᱼᱟ᱾ ᱟᱨ ᱠᱚᱢᱮᱱᱴ ᱛᱮᱯᱮ ᱞᱟᱹᱭ ᱫᱟᱲᱮ ᱟᱹᱞᱤᱧᱟ, ᱡᱟᱦᱟᱸ ᱪᱮ ᱟᱹᱞᱤᱧ ᱱᱮᱠᱥᱴ ᱵᱷᱤᱰᱤᱭᱳ ᱨᱮ ᱚᱱᱟ ᱠᱚ ᱟᱹᱞᱤᱧ ᱥᱩᱫᱷᱟᱹᱨ ᱵᱟᱠᱷᱨᱟ ᱞᱤᱧ ᱪᱮᱥᱴᱟᱭᱟ᱾ ᱢᱟ ᱛᱚᱵᱮ ᱠᱷᱟᱱ ᱛᱮᱦᱮᱧ ᱫᱚ ᱤᱱᱟᱹᱜ ᱜᱮ᱾ ᱡᱚᱦᱟᱨ᱾